ᱫᱩᱞᱟᱹᱲᱤᱭᱟᱹ ᱜᱚᱜᱚ, ᱵᱟᱵᱟ ᱟᱨ ᱵᱚᱭᱦᱟ ᱢᱤᱥᱨᱟ ᱠᱚ, ᱥᱟᱱᱟᱢ ᱠᱚ ᱤᱧ ᱥᱮᱫ ᱠᱷᱚᱱ ᱡᱚᱭ ᱢᱟᱹᱥᱤ ᱡᱚᱦᱟᱨ᱾ ᱛᱚ, ᱛᱤᱦᱤᱧ ᱟᱯᱮ ᱠᱚ ᱥᱟᱶ ᱥᱮ ᱟᱯᱮ ᱠᱚ ᱴᱷᱮᱱ ᱢᱤᱫ ᱵᱟᱨ ᱵᱤᱥᱚᱭ ᱠᱚ ᱤᱫᱤ ᱠᱟᱛᱮ ᱤᱧ ᱜᱟᱯᱟᱞᱢᱟᱨᱟᱣᱟ᱾ ᱟᱨ ᱚᱱᱟ ᱵᱤᱥᱚᱭ ᱠᱚ ᱟᱯᱮᱧ ᱞᱟᱹᱭ ᱯᱮᱭᱟ, ᱥᱮ ᱡᱚᱛᱚ ᱦᱚᱲ ᱵᱚᱱ ᱟᱸᱡᱚᱢᱟ ᱟᱨ ᱡᱚᱛᱚ ᱦᱚᱲ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱱᱚᱣᱟ ᱵᱤᱥᱚᱭ ᱫᱚ ᱱᱚᱣᱟ ᱜᱮ ᱦᱩᱭᱩᱜ ᱠᱟᱱᱟ ᱡᱮ ᱟᱵᱚ ᱫᱚ ᱵᱟᱲᱟᱭ ᱜᱮᱭᱟᱵᱚᱱ ᱡᱚᱛᱚ ᱦᱚᱲ ᱜᱮ ᱟᱵᱚ ᱤᱥᱟᱹᱭ ᱦᱚᱲ ᱠᱟᱱᱟ ᱵᱚᱱ, ᱟᱨ ᱟᱹᱰᱤ ᱫᱤᱱ ᱠᱷᱚᱱ ᱯᱟᱞᱮ ᱤᱥᱟᱹᱭ ᱦᱚᱲ ᱠᱟᱱᱟ ᱵᱚᱱ, ᱟᱨ ᱱᱤᱛ ᱫᱷᱟᱹᱵᱤᱡ ᱵᱚᱱ ᱤᱥᱟᱹᱭ ᱜᱮᱭᱟ᱾ ᱢᱟᱱᱮ ᱡᱤᱥᱩ ᱢᱟᱹᱥᱤᱭᱟᱜ ᱠᱟᱹᱢᱤ ᱨᱮ, ᱡᱤᱥᱩ ᱢᱟᱹᱥᱤᱭᱟᱜ ᱥᱮᱵᱟ ᱫᱮᱣᱟ ᱨᱮ ᱟᱵᱚ ᱡᱤᱭᱚᱱ ᱵᱚᱱ ᱠᱷᱮᱢᱟᱣᱮᱫ ᱠᱟᱱᱟ᱾ ᱟᱨ ᱟᱹᱰᱤ ᱫᱤᱱ ᱠᱷᱚᱱ ᱜᱮ ᱡᱤᱥᱩ ᱢᱟᱹᱥᱤ ᱵᱚᱱ ᱥᱟᱨᱦᱟᱣ ᱮᱫᱮ ᱠᱟᱱᱟ, ᱩᱱᱤ ᱵᱚᱱ ᱢᱟᱱᱚᱛ ᱮᱫᱮ ᱠᱟᱱᱟ, ᱩᱱᱤ ᱵᱚᱱ ᱫᱩᱞᱟᱹᱲ ᱮᱫᱮ ᱠᱟᱱᱟ᱾ ᱮᱱᱛᱮ ᱩᱱᱤ ᱨᱮᱫᱚ ᱵᱟᱵᱟᱧᱪᱟᱣ ᱧᱟᱢᱚᱜ ᱠᱟᱱᱟ᱾ ᱟᱨ ᱩᱱᱤ ᱜᱮ ᱟᱵᱚ ᱵᱟᱧᱪᱟᱣ ᱮᱢᱟ ᱫᱟᱲᱮᱭᱟᱵᱚᱱ ᱠᱟᱱᱟ, ᱚᱠᱟ ᱫᱚ ᱟᱵᱚ ᱜᱚᱡ ᱛᱟᱭᱚᱢ, ᱢᱟᱱᱮ ᱫᱷᱟᱹᱨᱛᱤ ᱨᱮ, ᱫᱷᱟᱹᱨᱛᱤ ᱵᱟᱹᱜᱤᱭᱟᱜ ᱛᱟᱭᱚᱢ ᱚᱠᱟᱴᱟᱜ ᱵᱟᱧᱪᱟᱣ ᱡᱟᱹᱨᱩᱲ ᱵᱚᱱ ᱠᱟᱱ, ᱡᱟᱭᱡᱩᱜᱽ ᱞᱟᱹᱜᱤᱫ ᱚᱱᱟ ᱵᱟᱧᱪᱟᱣ ᱩᱱᱤ ᱮᱢ ᱫᱟᱲᱮᱭᱟᱵᱚᱱ ᱠᱟᱱᱟ᱾ ᱟᱨ ᱚᱱᱟ ᱯᱟᱹᱛᱭᱟᱹᱣ ᱠᱟᱛᱮ ᱜᱮ, ᱚᱱᱟ ᱯᱟᱹᱛᱭᱟᱹᱣ ᱥᱮᱞᱮᱫ ᱜᱮ, ᱟᱨ ᱚᱱᱟ ᱯᱟᱹᱛᱭᱟᱹᱣ ᱠᱚ ᱱᱤᱭᱮ ᱛᱮᱜᱮ ᱟᱵᱚ ᱩᱱᱤ ᱨᱮᱵᱚᱱ ᱛᱟᱦᱮᱱ ᱠᱟᱱᱟ, ᱩᱱᱤ ᱥᱟᱶ ᱵᱚᱱ ᱛᱟᱦᱮᱱ ᱠᱟᱱᱟ, ᱩᱱᱤ ᱵᱚᱱ ᱫᱮᱵᱟ ᱥᱮᱵᱟ ᱟᱭ ᱠᱟᱱᱟ, ᱩᱱᱤ ᱵᱚᱱ ᱥᱟᱨᱦᱟᱣ ᱮᱫᱮ ᱠᱟᱱᱟ, ᱟᱨ ᱩᱱᱤᱭᱟᱜ ᱠᱟᱹᱢᱤ ᱨᱮ ᱞᱟᱜᱮ ᱯᱟᱲᱟᱣ ᱵᱚᱱ ᱛᱟᱦᱮᱱ ᱠᱟᱱᱟ᱾ ᱟᱵᱚ ᱛᱤᱨᱮ ᱡᱤᱥᱩ ᱢᱟᱹᱥᱤᱭᱟᱜ ᱠᱟᱹᱢᱤ ᱨᱮᱵᱚᱱ ᱛᱟᱦᱮᱱ ᱠᱟᱱᱟ, ᱩᱱᱨᱮ ᱟᱵᱚ ᱫᱚ ᱱᱚᱣᱟ ᱥᱚᱝᱥᱟᱨ ᱥᱮ ᱱᱚᱣᱟ ᱫᱩᱱᱤᱭᱟᱹ ᱫᱚ ᱟᱵᱚ ᱵᱟᱭ ᱩᱨᱩᱢᱮᱫ ᱵᱚᱱᱟ᱾ ᱪᱮᱫᱟᱜ ᱡᱮ ᱤᱥᱚᱨᱟᱜ ᱠᱟᱛᱷᱟᱭ ᱢᱮᱱᱮᱫ ᱠᱟᱱᱟ, ᱡᱩᱫᱤ ᱥᱚᱝᱥᱟᱨ ᱨᱮᱯᱮ ᱛᱟᱦᱮᱸ ᱞᱮᱱᱠᱷᱟᱱ ᱥᱮ ᱫᱷᱟᱹᱨᱛᱤ ᱨᱮᱱ ᱯᱮ ᱛᱟᱦᱮᱸ ᱞᱮᱱᱠᱷᱟᱱ ᱫᱷᱟᱹᱨᱛᱤ ᱫᱚᱭ ᱩᱨᱩᱢ ᱜᱮᱯᱮᱭᱟ, ᱢᱮᱱᱠᱷᱟᱱ ᱫᱷᱟᱹᱨᱛᱤ ᱨᱮᱱ ᱯᱮ ᱵᱟᱝ ᱠᱟᱱᱟ ᱟᱯᱮ ᱫᱚ᱾ ᱟᱵᱚ ᱛᱤᱨᱮ ᱡᱤᱥᱩ ᱢᱟᱹᱥᱤ ᱵᱚᱱ ᱵᱟᱰᱟᱭ ᱠᱮᱫᱮᱭᱟ, ᱩᱱᱤ ᱵᱚᱱ ᱟᱸᱜᱚᱪ ᱠᱮᱫᱮᱭᱟ ᱟᱵᱚᱣᱟᱜ ᱡᱤᱭᱚᱱ ᱨᱮ, ᱩᱱ ᱨᱮᱜᱮ ᱟᱵᱚ ᱫᱚ ᱱᱚᱣᱟ ᱫᱷᱟᱹᱨᱛᱤ ᱠᱷᱚᱱ ᱵᱚᱱ ᱵᱷᱮᱜᱟᱨ ᱮᱱᱟ ᱟᱨ ᱟᱵᱚ ᱫᱚ ᱥᱮᱨᱢᱟ ᱨᱮᱱ ᱵᱚᱱ ᱧᱩᱢᱩᱜᱚᱜ ᱠᱟᱱᱟ᱾ ᱚᱱᱟᱛᱮ ᱟᱵᱚ ᱫᱷᱟᱹᱨᱛᱤ ᱫᱚ ᱵᱟᱭ ᱠᱩᱥᱤᱭᱟᱵᱚᱱᱟ, ᱥᱮ ᱫᱷᱟᱹᱨᱛᱤ ᱫᱚ ᱟᱵᱚᱭ ᱵᱤᱨᱩᱫᱷ ᱟᱵᱚᱱᱟ᱾ ᱛᱚ ᱱᱚᱣᱟ ᱠᱚ ᱵᱤᱥᱚᱭ ᱛᱮ ᱡᱤᱥᱩ ᱢᱟᱹᱥᱤ ᱫᱚ ᱯᱟᱹᱦᱤᱞ ᱜᱮ ᱟᱭᱢᱟ ᱞᱮᱠᱟ ᱪᱮᱦᱟᱣᱱᱟ ᱠᱚᱭ ᱮᱢ ᱤᱫᱤ ᱟᱠᱟᱫ ᱵᱚᱱᱟ᱾ ᱢᱮᱱᱠᱷᱟᱱ ᱫᱩᱞᱟᱹᱲᱤᱭᱟᱹ ᱜᱚᱜᱚ, ᱵᱟᱵᱟ, ᱵᱚᱭᱦᱟ ᱢᱤᱥᱨᱟ ᱥᱟᱱᱟᱢ ᱠᱚ, ᱤᱧ ᱱᱚᱣᱟ ᱨᱚᱲ ᱥᱟᱱᱟᱧᱟ ᱡᱮ ᱟᱵᱚ ᱩᱱᱟᱹᱜ ᱫᱤᱱ ᱠᱷᱚᱱ ᱤᱥᱟᱹᱭ ᱦᱚᱲ ᱠᱟᱱᱟ ᱵᱚᱱ, ᱩᱱᱟᱹᱜ ᱫᱤᱱ ᱠᱷᱚᱱ ᱡᱤᱥᱩ ᱢᱟᱹᱥᱤ ᱵᱚᱱ ᱥᱮᱵᱟ ᱥᱟᱨᱦᱟᱣ ᱮᱫᱮ ᱠᱟᱱᱟ, ᱮᱱᱦᱚᱸ ᱪᱮᱫᱟᱜ ᱩᱱᱟᱹᱜ ᱛᱟᱭᱱᱚᱢ ᱨᱮ ᱢᱮᱱᱟᱜ ᱵᱚᱱᱟ ᱱᱤᱛ ᱦᱚᱸ? ᱪᱮᱫᱟᱜ ᱟᱵᱚ ᱟᱛᱢᱤᱠ ᱡᱤᱭᱚᱱ ᱨᱮ ᱥᱮ ᱡᱤᱣᱚᱱᱟᱜ ᱡᱤᱭᱚᱱ ᱨᱮ ᱪᱮᱫᱟᱜ ᱵᱟᱵᱚᱱ ᱞᱟᱦᱟᱱᱛᱤᱜ ᱠᱟᱱᱟ? ᱪᱮᱫᱟᱜ ᱟᱵᱚ ᱤᱥᱚᱨᱟᱜ ᱵᱷᱚᱨ ᱠᱚ ᱵᱚᱱ ᱯᱟᱹᱥᱩᱲᱚᱜ ᱠᱟᱱᱟ? ᱟᱭᱢᱟ ᱰᱷᱮᱨ ᱤᱥᱚᱨ ᱫᱚ ᱟᱵᱚ ᱞᱟᱹᱜᱤᱫ ᱵᱷᱚᱨᱮ ᱫᱚᱦᱚᱭᱮᱫ ᱠᱟᱱᱟ, ᱵᱷᱚᱨᱮ ᱮᱢᱚᱜ ᱠᱟᱱᱟ, ᱢᱮᱱᱠᱷᱟᱱ ᱚᱱᱟ ᱠᱚ ᱵᱷᱚᱨ ᱟᱵᱚ ᱪᱮᱫᱟᱜ ᱵᱟᱵᱚᱱ ᱟᱯᱱᱟᱨ ᱫᱟᱲᱮᱭᱟᱜ ᱠᱟᱱᱟ? ᱱᱚᱣᱟ ᱠᱚᱫᱚ ᱯᱟᱞᱮ ᱟᱵᱚ ᱵᱚᱱ ᱦᱩᱫᱤᱥ ᱠᱟᱜᱼᱟ ᱥᱮ ᱵᱟᱵᱚᱱ ᱦᱩᱫᱤᱥ ᱠᱟᱜᱼᱟ᱾ ᱛᱚ ᱟᱵᱚ ᱤᱥᱟᱹᱭ ᱦᱚᱲ ᱠᱟᱱᱟ ᱵᱚᱱ, ᱤᱥᱚᱨ ᱫᱚ ᱨᱟᱡᱟ ᱠᱚᱨᱮᱱ ᱨᱟᱡᱽ ᱠᱟᱱᱟᱭ, ᱯᱨᱚᱵᱷᱩ ᱠᱚᱨᱮᱱ ᱯᱨᱚᱵᱷᱩ ᱠᱟᱱᱟᱭ, ᱟᱨ ᱜᱚᱴᱟ ᱫᱷᱟᱹᱨᱛᱤ ᱨᱮᱱ ᱥᱤᱥᱤᱨᱡᱟᱹᱣᱤᱡ ᱠᱟᱱᱟᱭ, ᱢᱟᱹᱞᱤᱠ ᱠᱟᱱᱟᱭ᱾ ᱩᱱᱤ ᱴᱷᱮᱱ ᱫᱚ ᱪᱮᱫ ᱨᱮᱭᱟᱜ ᱟᱠᱟᱞ ᱢᱮᱱᱟᱜᱼᱟ? ᱟᱵᱚ ᱪᱮᱫ ᱵᱚᱱ ᱢᱮᱱᱟ, ᱚᱱᱟᱭ ᱮᱢᱟ ᱫᱟᱲᱮᱭᱟᱵᱚᱱᱟ᱾ ᱟᱵᱚ ᱪᱮᱫ ᱵᱚᱱ ᱠᱷᱚᱡᱟ, ᱚᱱᱟᱭ ᱮᱢᱟ ᱫᱟᱲᱮᱭᱟᱵᱚᱱᱟ᱾ ᱩᱱᱤᱭ ᱢᱮᱱᱮᱫ ᱠᱟᱱᱟ, ᱡᱩᱫᱤ ᱤᱧ ᱨᱮᱯᱮ ᱛᱟᱦᱮᱸ ᱞᱮᱱᱠᱷᱟᱱ ᱟᱯᱮ ᱪᱮᱫ ᱯᱮ ᱠᱷᱚᱡᱟ, ᱚᱱᱟᱜᱮ ᱦᱩᱭ ᱟᱯᱮᱭᱟ᱾ ᱵᱩᱡᱷᱟᱹᱜ ᱠᱟᱱᱟ ᱯᱟᱥᱮ ᱟᱵᱚ ᱫᱚ ᱡᱤᱥᱩ ᱢᱟᱹᱥᱤ ᱨᱮ ᱵᱟᱵᱚᱱ ᱛᱟᱦᱮᱱ ᱠᱟᱱᱟ, ᱚᱱᱟ ᱛᱮᱜᱮ ᱟᱵᱚ ᱚᱠᱟ ᱵᱚᱱ ᱠᱷᱚᱡᱮᱫ ᱠᱟᱱ, ᱚᱱᱟ ᱡᱤᱱᱤᱥ ᱫᱚ ᱟᱵᱚ ᱵᱟᱵᱚᱱ ᱧᱟᱢᱮᱫ ᱠᱟᱱᱟ᱾ ᱩᱱᱤ ᱨᱮᱵᱚᱱ ᱛᱟᱦᱮᱸ ᱞᱮᱱᱠᱷᱟᱱ ᱯᱟᱞᱮ ᱟᱵᱚ ᱡᱟᱦᱟᱸ ᱵᱚᱱ ᱠᱷᱚᱡᱽ ᱠᱮᱭᱟ, ᱡᱟᱦᱟᱸ ᱵᱚᱱ ᱟᱨᱚᱡᱽ ᱠᱮᱭᱟ ᱩᱱᱤ ᱴᱷᱮᱱ, ᱚᱱᱟ ᱫᱚᱵᱚᱱ ᱧᱟᱢ ᱠᱮᱭᱟ᱾ ᱮᱱᱛᱮ ᱡᱤᱥᱩ ᱢᱟᱹᱥᱤᱭᱟᱜ ᱠᱟᱛᱷᱟ ᱫᱚ ᱥᱮ ᱤᱥᱚᱨ ᱵᱟᱵᱟᱣᱟᱜ ᱠᱟᱛᱷᱟ ᱫᱚ ᱢᱤᱪᱷᱟᱹ ᱫᱚ ᱵᱟᱝ ᱠᱟᱱᱟ, ᱥᱮ ᱮᱲᱮᱭᱟᱜ ᱫᱚ ᱵᱟᱝ ᱠᱟᱱᱟ, ᱡᱚᱛᱚ ᱜᱮ ᱥᱟᱹᱨᱤᱭᱟᱜ ᱜᱮᱛᱟᱭᱟ᱾ ᱩᱱᱤ ᱨᱮᱵᱚᱱ ᱛᱟᱦᱮᱸ ᱞᱮᱱᱠᱷᱟᱱ ᱟᱵᱚ ᱠᱷᱟᱹᱴᱤ ᱜᱮ ᱚᱱᱟ ᱡᱤᱱᱤᱥ ᱵᱚᱱ ᱧᱟᱢ ᱠᱮᱭᱟ, ᱢᱮᱱᱠᱷᱟᱱ ᱟᱵᱚ ᱫᱚ ᱵᱟᱵᱚᱱ ᱛᱟᱦᱮᱱ ᱠᱟᱱᱟ ᱩᱱᱤ ᱨᱮᱫᱚ᱾ ᱚᱱᱟ ᱛᱮᱜᱮ ᱯᱟᱥᱮᱡ ᱟᱵᱚ ᱵᱟᱵᱚᱱ ᱧᱟᱢ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱱᱟᱢ ᱠᱚ ᱴᱷᱮᱱ ᱱᱚᱣᱟ ᱱᱮᱦᱚᱨᱤᱧ ᱫᱚᱦᱚᱭᱮᱫ ᱠᱟᱱᱟ, ᱟᱵᱚ ᱞᱟᱦᱟᱱᱛᱤ ᱞᱟᱹᱜᱤᱫ ᱥᱮ ᱤᱥᱚᱨᱟᱜ ᱢᱚᱦᱤᱢᱟ ᱨᱮ ᱞᱟᱦᱟᱜ ᱞᱟᱹᱜᱤᱫ, ᱡᱤᱭᱚᱱᱟᱜ ᱡᱤᱭᱚᱱ ᱨᱮ ᱞᱟᱦᱟᱜ ᱞᱟᱹᱜᱤᱫ ᱟᱨ ᱢᱤᱫ ᱵᱟᱨ ᱚᱱᱠᱟ ᱵᱷᱚᱨ ᱠᱚ ᱟᱯᱱᱟᱨ ᱡᱚᱝ ᱞᱟᱹᱜᱤᱫ ᱫᱚ ᱟᱵᱚ ᱟᱹᱰᱤ ᱨᱟᱸᱜᱟᱣ ᱠᱩᱨᱩᱢᱩᱴᱩ ᱡᱟᱹᱨᱩᱲ ᱛᱟᱵᱚᱱᱟ, ᱥᱮ ᱟᱹᱰᱤ ᱨᱟᱸᱜᱟᱣ ᱢᱮᱦᱱᱚᱛ ᱡᱟᱹᱨᱩᱲ ᱛᱟᱵᱚᱱᱟ, ᱠᱷᱟᱴᱟᱜ ᱡᱟᱹᱨᱩᱲ ᱛᱟᱵᱚᱱᱟ᱾ ᱟᱵᱚᱨᱮ ᱚᱱᱟ ᱠᱷᱟᱴᱟᱜ ᱡᱤᱱᱤᱥ ᱥᱮ ᱢᱮᱦᱱᱚᱛ ᱡᱤᱱᱤᱥ ᱫᱚ ᱵᱟᱹᱱᱩᱜ ᱟᱱᱟ᱾ ᱚᱱᱟ ᱠᱷᱟᱹᱛᱤᱨ ᱛᱮᱜᱮ ᱟᱵᱚ ᱤᱥᱚᱨᱟᱜ ᱵᱷᱚᱨ ᱠᱚᱫᱚ ᱵᱟᱵᱚᱱ ᱟᱯᱱᱟᱨ ᱫᱟᱲᱮᱭᱟᱜ ᱠᱟᱱᱟ᱾ ᱩᱱᱟᱹᱜ ᱫᱤᱱ ᱠᱷᱚᱱ ᱟᱵᱚ ᱤᱥᱟᱹᱭ ᱦᱚᱲ ᱠᱟᱱᱟ ᱵᱚᱱ, ᱥᱮ ᱤᱥᱚᱨ ᱵᱚᱱ ᱫᱮᱣᱟ ᱥᱮᱣᱟᱭ ᱠᱟᱱᱟ, ᱢᱮᱱᱠᱷᱟᱱ ᱟᱵᱚ ᱜᱷᱟᱨᱚᱸᱡᱽ ᱨᱮ, ᱟᱵᱚᱣᱟᱜ ᱡᱤᱭᱚᱱ ᱨᱮ ᱵᱷᱚᱨ ᱢᱟ ᱤᱥᱚᱨᱟᱜ ᱵᱟᱪᱚ ᱧᱮᱞ ᱧᱟᱢᱚᱜ ᱠᱟᱱᱟ᱾ ᱚᱱᱟ ᱫᱚ ᱱᱚᱣᱟ ᱠᱷᱟᱹᱛᱤᱨ ᱛᱮᱜᱮ ᱡᱮ ᱟᱵᱚ ᱤᱥᱚᱨ ᱨᱮ ᱡᱟᱢᱟᱲ ᱵᱟᱹᱱᱩᱜ ᱵᱚᱱᱟ, ᱤᱥᱚᱨ ᱜᱚᱴᱟ ᱢᱚᱱ ᱛᱮ ᱵᱟᱵᱚᱱ ᱥᱮᱣᱟ ᱥᱟᱨᱦᱟᱣ ᱫᱮ ᱠᱟᱱᱟ, ᱥᱮ ᱩᱱᱤ ᱟᱵᱚᱣᱟᱜ ᱡᱤᱭᱚᱱ ᱵᱟᱵᱚᱱ ᱡᱤᱢᱟᱹᱣᱟᱭ ᱠᱟᱱᱟ, ᱩᱱᱤ ᱵᱟᱵᱚᱱ ᱢᱟᱱᱚᱛ ᱫᱮ ᱠᱟᱱᱟ, ᱩᱱᱤ ᱥᱟᱢᱟᱝ ᱨᱮ ᱟᱵᱚ ᱵᱟᱹᱲᱤᱡ ᱵᱟᱹᱲᱤᱡ ᱵᱮᱵᱚᱦᱟᱨ ᱥᱮ ᱵᱟᱹᱲᱤᱡ ᱵᱟᱹᱲᱤᱡ ᱪᱟᱞ ᱪᱚᱞᱚᱱ ᱵᱚᱱ ᱥᱚᱫᱚᱨᱮᱫ ᱠᱟᱱᱟ᱾ ᱛᱚ ᱱᱚᱣᱟ ᱠᱚ ᱠᱷᱟᱹᱛᱤᱨ ᱛᱮᱜᱮ ᱩᱱᱤ ᱫᱚ ᱟᱵᱚ ᱚᱱᱠᱟᱱᱟᱜ ᱵᱷᱚᱨ ᱵᱟᱭ ᱮᱢᱟ ᱵᱚᱱ ᱠᱟᱱᱟ, ᱚᱠᱟᱴᱟᱜ ᱫᱚ ᱟᱵᱚ ᱵᱚᱱ ᱰᱮᱵᱷᱞᱚᱯ ᱫᱟᱲᱮ ᱠᱮᱭᱟ᱾ ᱫᱩᱞᱟᱹᱲᱤᱭᱟᱹ ᱥᱟᱱᱟᱢ ᱠᱚ ᱡᱮᱢᱚᱱ ᱡᱤᱥᱩ ᱢᱟᱹᱥᱤ ᱨᱮ ᱡᱟᱢᱟᱲ ᱵᱚᱱ ᱛᱟᱦᱮᱱ ᱟᱨ ᱩᱱᱤ ᱵᱚᱱ ᱫᱮᱣᱟ ᱥᱮᱣᱟᱣᱟᱭ, ᱩᱱᱤ ᱵᱚᱱ ᱥᱟᱨᱦᱟᱣᱮ, ᱩᱱᱤ ᱵᱚᱱ ᱢᱟᱱᱚᱛᱮ, ᱮᱸᱰᱮᱠᱷᱟᱱ ᱜᱮ ᱟᱵᱚ ᱩᱱᱤᱭᱟᱜ ᱵᱷᱚᱨ ᱠᱚᱵᱚᱱ ᱟᱯᱱᱟᱨ ᱫᱟᱲᱮᱭᱟᱜᱼᱟ ᱟᱨ ᱵᱚᱱ ᱞᱟᱦᱟᱱᱛᱤ ᱫᱟᱲᱮᱭᱟᱜᱼᱟ᱾ ᱧᱮᱞ ᱠᱚᱣᱟ ᱵᱚᱱ ᱮᱴᱟᱜ ᱡᱟᱹᱛ ᱠᱚ ᱛᱤᱱᱟᱹᱜ ᱩᱥᱟᱹᱨᱟ ᱠᱚ ᱞᱟᱦᱟᱜ ᱠᱟᱱᱟ, ᱛᱤᱱᱟᱹᱜ ᱩᱥᱟᱹᱨᱟ ᱤᱥᱚᱨᱟᱜ ᱠᱟᱹᱢᱤ ᱠᱚᱨᱮ, ᱛᱤᱱᱟᱹᱜ ᱩᱥᱟᱹᱨᱟ ᱤᱥᱚᱨᱟᱜ ᱢᱟᱱᱮ ᱡᱤᱭᱚᱱᱟᱜ ᱡᱤᱭᱚᱱ ᱨᱮ ᱛᱤᱱᱟᱹᱜ ᱠᱚ ᱰᱮᱵᱷᱞᱚᱯᱮᱫ ᱠᱟᱱᱟ, ᱛᱤᱱᱟᱹᱜ ᱠᱚ ᱞᱟᱦᱟᱜ ᱠᱟᱱᱟ᱾ ᱢᱮᱱᱠᱷᱟᱱ ᱟᱵᱚ ᱢᱟ ᱟᱹᱰᱤ ᱫᱤᱱ ᱠᱷᱚᱱ ᱜᱮ ᱤᱥᱟᱹᱭ ᱦᱚᱲ ᱠᱟᱱᱟ ᱵᱚᱱ, ᱟᱫᱚᱢ ᱠᱚᱢᱟ ᱡᱟᱱᱟᱢ ᱠᱷᱚᱱ ᱜᱮ ᱤᱥᱟᱹᱭ ᱦᱚᱲ ᱠᱟᱱᱟ ᱵᱚᱱ᱾ ᱡᱟᱱᱟᱢ ᱠᱟᱛᱮ ᱨᱚᱲ ᱦᱚᱸ ᱵᱟᱵᱚᱱ ᱪᱮᱫ ᱠᱟᱫ ᱛᱟᱦᱮᱸ ᱠᱟᱱᱟ, ᱢᱮᱫ ᱠᱚᱦᱚᱸ ᱥᱟᱲ ᱠᱟᱱ ᱛᱟᱦᱮᱱᱟ ᱥᱮ ᱵᱟᱝ, ᱩᱱ ᱠᱷᱚᱡ ᱵᱚᱱ ᱤᱥᱟᱹᱭ ᱦᱚᱲ ᱠᱟᱱᱟ, ᱵᱟᱯᱛᱤᱥᱢᱟ ᱵᱚᱱ ᱦᱟᱛᱟᱣ ᱠᱟᱫᱟ᱾ ᱢᱮᱱᱠᱷᱟᱱ ᱩᱱᱟᱹᱜ ᱛᱟᱭᱱᱚᱢ ᱨᱮ ᱱᱤᱛᱚᱜ ᱪᱮᱫᱟᱜ ᱢᱮᱱᱟᱜ ᱵᱚᱱᱟ? ᱠᱩᱨᱩᱢᱩᱴᱩ ᱵᱟᱝ ᱠᱷᱟᱹᱛᱤᱨ ᱛᱮ, ᱤᱥᱚᱨᱟᱜ ᱡᱤᱱᱤᱥ ᱠᱚᱨᱮ ᱥᱮ ᱤᱥᱚᱨᱟᱜ ᱠᱟᱛᱷᱟ ᱠᱚᱨᱮ ᱢᱚᱱ ᱵᱟᱝ ᱞᱟᱜᱟᱣ ᱠᱷᱟᱹᱛᱤᱨ ᱛᱮ, ᱤᱥᱚᱨᱟᱜ ᱥᱤᱠᱷᱟᱹᱣᱱᱟ ᱵᱟᱝ ᱠᱷᱟᱹᱛᱤᱨ ᱛᱮ ᱟᱵᱚ ᱱᱤᱛ ᱦᱚᱸ ᱛᱟᱭᱱᱚᱢ ᱨᱮ ᱢᱮᱱᱟᱜ ᱵᱚᱱᱟ᱾ ᱫᱩᱞᱟᱹᱲᱤᱭᱟᱹ ᱜᱚᱜᱚ ᱵᱟᱵᱟ ᱵᱚᱭᱦᱟ ᱢᱤᱥᱨᱟ ᱠᱚ, ᱟᱵᱚ ᱫᱚ ᱱᱚᱣᱟ ᱫᱷᱟᱹᱨᱛᱤ ᱨᱮ ᱛᱮ ᱡᱩᱜᱮ ᱡᱟᱭᱡᱩᱜᱽ ᱡᱤᱭᱚᱱ, ᱡᱟᱭᱡᱩᱜᱽ ᱛᱟᱦᱮᱱ ᱞᱟᱹᱜᱤᱫ ᱫᱚᱵᱚᱱ ᱵᱟᱝ ᱠᱟᱱᱟ᱾ ᱢᱤᱫ ᱫᱤᱱ ᱱᱚᱣᱟ ᱫᱷᱟᱹᱨᱛᱤ ᱠᱷᱚᱱ ᱥᱮᱱᱚᱜ ᱦᱩᱭᱩᱜ ᱛᱟᱵᱚᱱᱟ, ᱟᱨ ᱚᱱᱟ ᱯᱟᱹᱛᱭᱟᱹᱣ ᱠᱟᱛᱮ ᱜᱮ ᱟᱵᱚ ᱱᱤᱛᱚᱜ ᱵᱚᱱ ᱤᱥᱟᱹᱭ ᱠᱟᱱᱟ ᱥᱮ ᱡᱤᱥᱩ ᱢᱟᱹᱥᱤ ᱵᱚᱱ ᱟᱸᱜᱚᱪ ᱟᱠᱟᱫᱮᱭᱟ᱾ ᱢᱮᱱᱠᱷᱟᱱ ᱟᱵᱚ ᱡᱤᱥᱩ ᱢᱟᱹᱥᱤ ᱟᱸᱜᱚᱪ ᱠᱷᱟᱹᱛᱤᱨ ᱨᱮ ᱡᱟᱦᱟᱱ ᱯᱷᱟᱭᱫᱟ ᱵᱟᱝ ᱦᱩᱭᱩᱜ ᱛᱟᱵᱚᱱ ᱠᱷᱟᱡ ᱫᱚ, ᱟᱵᱚ ᱡᱤᱥᱩ ᱢᱟᱹᱥᱤ ᱟᱸᱜᱚᱪ ᱠᱟᱛᱮ ᱫᱚ ᱪᱮᱫ ᱞᱟᱵᱷ? ᱡᱤᱥᱩ ᱢᱟᱹᱥᱤ ᱟᱸᱜᱚᱪ ᱠᱟᱫᱮ ᱨᱮᱭᱟᱜ, ᱡᱤᱥᱩ ᱢᱟᱹᱥᱤ ᱱᱤᱡᱮᱨᱟᱜ ᱡᱤᱭᱚᱱ ᱨᱮ ᱦᱟᱛᱟᱣ ᱠᱟᱫᱮ ᱨᱮᱭᱟᱜ ᱢᱚᱛᱞᱚᱵ, ᱤᱥᱟᱹᱭ ᱠᱟᱱ ᱨᱮᱭᱟᱜ ᱢᱚᱛᱞᱚᱵ ᱫᱚ ᱠᱟᱱᱟ ᱡᱮ ᱟᱵᱚ ᱢᱩᱪᱟᱹᱫ ᱫᱤᱱ ᱨᱮ, ᱢᱟᱱᱮ, ᱱᱚᱣᱟ ᱫᱷᱟᱹᱨᱛᱤ ᱵᱟᱹᱜᱤ ᱠᱟᱛᱮ ᱡᱮᱢᱚᱱ ᱡᱟᱭᱡᱩᱜᱽ ᱡᱤᱭᱚᱱ ᱨᱮᱵᱚᱱ ᱵᱚᱞᱚ ᱧᱟᱢᱚᱜ᱾ ᱟᱫᱚ ᱚᱱᱟ ᱞᱮᱠ ᱥᱮ ᱚᱱᱟ ᱡᱟᱭᱡᱩᱜᱽ ᱡᱤᱭᱚᱱ ᱧᱟᱢ ᱞᱮᱠ ᱜᱮ ᱡᱩᱫᱤ ᱟᱵᱚ ᱵᱟᱵᱚᱱ ᱠᱟᱹᱢᱤ ᱞᱮᱠᱷᱟᱱ, ᱪᱤᱠᱟᱹᱛᱮ ᱡᱟᱭᱡᱩᱜᱽ ᱡᱤᱭᱚᱱ ᱵᱚᱱ ᱧᱟᱢᱟ? ᱪᱤᱠᱟᱹᱛᱮ ᱤᱥᱚᱨᱟᱜ ᱥᱟᱱᱛᱤ ᱵᱚᱱ ᱧᱟᱢᱟ? ᱪᱤᱠᱟᱹᱛᱮ ᱥᱩᱞᱩᱠ ᱵᱚᱱ ᱧᱟᱢᱟ? ᱵᱟᱝ ᱦᱩᱭ ᱫᱟᱲᱮᱭᱟᱜᱼᱟ᱾ ᱮᱠᱮᱱ ᱧᱩᱛᱩᱢ ᱛᱮ ᱟᱵᱚ ᱤᱥᱟᱹᱭ ᱠᱟᱱᱟ ᱵᱚᱱ᱾ ᱚᱱᱟᱛᱮ ᱱᱚᱝᱠᱟ ᱫᱚ ᱟᱵᱚ ᱛᱟᱞᱟᱨᱮ ᱵᱟᱝ ᱦᱩᱭ ᱡᱟᱹᱨᱩᱲᱟ᱾ ᱵᱤᱪᱠᱚᱢ ᱤᱥᱚᱨ ᱥᱟᱢᱟᱝ ᱨᱮ ᱥᱮ ᱤᱥᱚᱨ ᱴᱷᱮᱱ ᱡᱟᱣᱜᱮ ᱥᱩᱨ ᱛᱟᱦᱮᱱ ᱞᱟᱹᱠᱛᱤ ᱠᱟᱱ ᱛᱟᱵᱚᱱᱟ᱾ ᱮᱸᱰᱮᱠᱷᱟᱱ ᱜᱮ ᱤᱥᱚᱨ ᱚᱱᱟ ᱟᱭᱟᱜ ᱥᱩᱞᱩᱠ, ᱟᱭᱟᱜ ᱥᱟᱱᱛᱤ ᱟᱵᱚᱭ ᱮᱢᱟ ᱵᱚᱱᱟ ᱟᱨ ᱢᱩᱪᱟᱹᱫ ᱫᱤᱱ ᱨᱮ ᱟᱵᱚ ᱚᱠᱟᱴᱟᱜ ᱟᱸᱥ ᱢᱮᱱᱟᱜ ᱛᱟᱵᱚᱱ, ᱡᱟᱭᱡᱩᱜᱽ ᱡᱤᱭᱚᱱ, ᱚᱱᱟ ᱵᱚᱱ ᱧᱟᱢ ᱫᱟᱲᱮᱭᱟᱜ ᱠᱟᱱᱟ᱾ ᱟᱨ ᱠᱷᱟᱱ ᱫᱚ ᱟᱵᱚ ᱤᱥᱟᱹᱭ ᱠᱟᱛᱮ ᱦᱚᱸ ᱟᱹᱰᱤ ᱢᱤᱪᱷᱟᱹ ᱜᱮ ᱛᱟᱵᱚᱱᱟ᱾ ᱤᱥᱟᱹᱭ ᱠᱟᱛᱮ ᱦᱚᱸ ᱟᱵᱚ ᱡᱟᱦᱟᱱ ᱯᱷᱟᱭᱫᱟ ᱫᱚ ᱵᱟᱝ ᱦᱩᱭᱩᱜ ᱠᱟᱱ ᱛᱟᱵᱚᱱᱟ᱾ ᱤᱥᱟᱹᱭ ᱠᱟᱛᱮ ᱦᱚᱸ ᱡᱟᱦᱟᱱ ᱵᱷᱮᱜᱟᱨ ᱫᱚ ᱵᱟᱝ ᱦᱩᱭᱩᱜ ᱠᱟᱱ ᱛᱟᱵᱚᱱᱟ᱾ ᱱᱤᱛᱚᱜ ᱵᱚᱱ ᱧᱮᱞᱟ ᱫᱮᱥ ᱨᱮ ᱥᱮ ᱫᱩᱱᱤᱭᱟᱹ ᱨᱮ ᱟᱵᱚ ᱚᱠᱟᱴᱟᱜ ᱵᱚᱱ ᱢᱮᱱᱟ, ᱢᱟᱨᱮ ᱞᱟᱦᱟ ᱵᱚᱱ ᱛᱟᱦᱮᱸ ᱠᱟᱱᱟ ᱢᱟᱨᱮᱭᱟᱜ ᱨᱮ, ᱟᱨ ᱱᱤᱛᱚᱜ ᱵᱚᱱ ᱤᱥᱟᱹᱭᱮᱱ ᱠᱷᱟᱱ, ᱱᱤᱛᱚᱜ ᱤᱥᱚᱨ ᱵᱟᱵᱟ ᱵᱚᱱ ᱟᱯᱱᱟᱨ ᱠᱮᱫᱮ ᱠᱷᱟᱱ ᱫᱚ ᱟᱵᱚ ᱱᱟᱣᱟᱱᱟᱜ ᱨᱮᱵᱚᱱ ᱦᱮᱡ ᱮᱱᱟ᱾ ᱢᱮᱱᱠᱷᱟᱱ ᱢᱟᱨᱮ ᱟᱨ ᱱᱟᱣᱟ ᱨᱮ ᱡᱟᱦᱟᱱᱟᱜ ᱵᱷᱮᱜᱟᱨ ᱟᱵᱚ ᱛᱟᱞᱟᱨᱮ ᱧᱮᱞᱚᱜ ᱠᱟᱱᱟ ᱥᱮ ᱵᱟᱝ? ᱱᱚᱣᱟ ᱠᱟᱱᱟ ᱟᱥᱚᱞ ᱠᱟᱛᱷᱟ ᱫᱚ᱾ ᱤᱥᱚᱨᱮ ᱢᱮᱱᱮᱫ ᱠᱟᱱᱟ, "ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾" ᱢᱟᱨᱥᱟᱞ ᱠᱟᱱᱟ ᱵᱚᱱ᱾ ᱪᱮᱫ ᱟᱵᱚ ᱵᱚᱱ ᱡᱩᱞ ᱫᱟᱲᱮᱭᱟᱜ ᱠᱟᱱᱟ ᱥᱮ ᱵᱟᱵᱚᱱ ᱡᱩᱞ ᱫᱟᱲᱮᱭᱟᱜ ᱠᱟᱱᱟ? ᱟᱵᱚᱨᱮ ᱚᱱᱟ ᱥᱩᱱᱩᱢ ᱢᱮᱱᱟᱜᱼᱟ ᱥᱮ ᱵᱟᱹᱱᱩᱜᱼᱟ, ᱡᱮ ᱚᱠᱟᱴᱟᱜ ᱥᱩᱱᱩᱢ ᱛᱮ ᱡᱩᱞᱩᱜ ᱠᱟᱱ ᱥᱮᱸᱜᱮᱞ, ᱫᱤᱣᱦᱟᱹ? ᱟᱵᱚ ᱵᱚᱱ ᱡᱩᱞ ᱫᱟᱲᱮᱭᱟᱜ ᱠᱟᱱᱟ ᱥᱮ ᱵᱟᱵᱚᱱ ᱡᱩᱞ ᱫᱟᱲᱮᱭᱟᱜ ᱠᱟᱱᱟ ᱱᱚᱣᱟ ᱧᱩᱛ ᱨᱮᱭᱟᱜ ᱫᱷᱟᱹᱨᱛᱤ ᱨᱮ? ᱚᱱᱟ ᱠᱟᱱᱟ ᱟᱥᱚᱞ ᱠᱟᱛᱷᱟ ᱫᱚ᱾ ᱟᱵᱚ ᱦᱚᱲ ᱠᱚ ᱧᱮᱞ ᱵᱷᱮᱜᱟᱨᱮᱫ ᱵᱚᱱᱟ ᱥᱮ ᱵᱟᱠᱚ ᱧᱮᱞ ᱵᱷᱮᱜᱟᱨᱮᱫ ᱵᱚᱱᱟ, ᱡᱮ ᱱᱩᱠᱩ ᱫᱚ ᱤᱥᱚᱨ ᱨᱮᱱ ᱦᱚᱲ ᱠᱟᱱᱟ ᱠᱚ, ᱢᱟᱨᱥᱟᱞ ᱠᱟᱱᱟ ᱠᱚ ᱢᱮᱱᱛᱮ ᱟᱵᱚ ᱠᱚ ᱧᱮᱞ ᱵᱷᱮᱜᱟᱨᱮᱫ ᱵᱚᱱᱟ ᱥᱮ ᱵᱟᱠᱚ ᱧᱮᱞ ᱵᱷᱮᱜᱟᱨᱮᱫ ᱵᱚᱱᱟ? ᱱᱚᱣᱟ ᱠᱟᱱᱟ ᱟᱥᱚᱞ ᱠᱟᱛᱷᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱡᱩᱫᱤ ᱧᱩᱛ ᱨᱮ ᱢᱤᱫᱴᱮᱡ ᱥᱮᱸᱜᱮᱞ ᱵᱚᱱ ᱡᱮᱨᱮᱫ ᱠᱷᱟᱱ ᱥᱮ ᱫᱤᱣᱦᱮ ᱵᱚᱱ ᱡᱮᱨᱮᱫ ᱠᱷᱟᱱ ᱟᱨ ᱴᱟᱺᱰᱤ ᱨᱮᱵᱚᱱ ᱫᱚᱦᱚ ᱦᱚᱴᱚ ᱠᱟᱜ ᱠᱷᱟᱱ, ᱥᱟᱱᱟᱢ ᱠᱚᱠᱚ ᱧᱮᱞ ᱧᱟᱢᱟ ᱱᱚᱣᱟ ᱫᱚ ᱢᱤᱫᱴᱮᱡ ᱥᱮᱸᱜᱮᱞ ᱠᱟᱱᱟ ᱢᱮᱱᱛᱮ ᱟᱨ ᱡᱩᱞᱩᱜ ᱠᱟᱱᱟ ᱟᱨ ᱚᱱᱟ ᱟᱥᱯᱟᱥ ᱛᱮ ᱢᱟᱨᱥᱟᱞ ᱠᱟᱱᱟ᱾ ᱢᱮᱱᱠᱷᱟᱱ ᱚᱱᱟ ᱥᱮᱸᱜᱮᱞ ᱡᱩᱫᱤ ᱵᱟᱝ ᱡᱩᱞ ᱞᱮᱱᱠᱷᱟᱱ ᱚᱠᱚᱭ ᱵᱩᱡᱷᱟᱹᱣᱟ ᱪᱮ ᱚᱸᱰᱮ ᱥᱮᱸᱜᱮᱞ ᱢᱮᱱᱟᱜᱼᱟ ᱥᱮ ᱫᱤᱣᱦᱟᱹ ᱢᱮᱱᱟᱜᱼᱟ? ᱪᱤᱞᱤ ᱦᱚᱸ ᱵᱟᱠᱚ ᱵᱩᱡᱷᱟᱹᱣ ᱠᱮᱭᱟ᱾ ᱚᱱᱠᱟᱜᱮ ᱱᱚᱣᱟ ᱫᱷᱟᱹᱨᱛᱤ ᱨᱮ ᱡᱩᱫᱤ ᱟᱵᱚ ᱤᱥᱚᱨ ᱞᱟᱹᱜᱤᱫ ᱵᱟᱵᱚᱱ ᱡᱩᱞ ᱞᱮᱱᱠᱷᱟᱱ, ᱤᱥᱚᱨ ᱞᱟᱹᱜᱤᱫ ᱵᱟᱵᱚᱱ ᱢᱟᱨᱥᱟᱞ ᱞᱮᱱᱠᱷᱟᱱ, ᱫᱩᱱᱤᱭᱟᱹ ᱫᱚ ᱵᱟᱭ ᱧᱮᱞ ᱩᱨᱩᱢ ᱵᱚᱱᱟ ᱡᱮ ᱱᱩᱠᱩ ᱫᱚ ᱤᱥᱟᱹᱭ ᱦᱚᱲ ᱠᱟᱱᱟ ᱠᱚ᱾ ᱟᱵᱚ ᱛᱟᱞᱟᱨᱮ ᱟᱵᱚ ᱚᱱᱟ ᱤᱥᱚᱨᱟᱜ ᱜᱩᱱ, ᱪᱚᱞ ᱪᱚᱞᱚᱱ, ᱯᱨᱚᱵᱷᱩ ᱡᱤᱥᱩ ᱢᱟᱹᱥᱤᱭᱟᱜ ᱵᱮᱵᱚᱦᱟᱨ ᱟᱨ ᱤᱥᱚᱨᱮ ᱠᱩᱥᱤᱭᱟᱜ ᱞᱮᱠᱟᱱᱟᱜ ᱥᱟᱯᱷᱟ ᱥᱚᱲᱟ ᱵᱮᱵᱚᱦᱟᱨ ᱡᱩᱫᱤ ᱟᱵᱚᱨᱮ ᱵᱟᱝ ᱛᱟᱦᱮᱸ ᱞᱮᱱᱠᱷᱟᱱ, ᱫᱩᱱᱤᱭᱟᱹ ᱫᱚ ᱟᱵᱚ ᱵᱟᱭ ᱩᱨᱩᱢ ᱵᱚᱱᱟ ᱡᱮ ᱱᱩᱠᱩ ᱤᱥᱚᱨ ᱨᱮᱱ ᱦᱚᱲ ᱠᱟᱱᱟ ᱠᱚ ᱢᱮᱱᱛᱮ᱾ ᱟᱨ ᱱᱚᱣᱟ ᱠᱚ ᱠᱷᱟᱹᱛᱤᱨ ᱛᱮᱜᱮ, ᱱᱚᱣᱟ ᱠᱚ ᱱᱤᱡᱚᱨᱟᱜ ᱠᱚ ᱛᱟᱦᱮᱱ ᱠᱟᱱ ᱠᱷᱟᱹᱛᱤᱨ ᱛᱮᱜᱮ ᱟᱵᱚ ᱫᱚ ᱤᱥᱚᱨᱟᱜ ᱚᱱᱟ ᱵᱷᱚᱨ ᱫᱚᱵᱚᱱ ᱯᱟᱹᱥᱩᱲᱚᱜ ᱠᱟᱱᱟ, ᱚᱠᱟᱴᱟᱜ ᱫᱚ ᱟᱵᱚ ᱠᱚ ᱟᱵᱚ ᱞᱟᱹᱜᱤᱫ ᱢᱮᱱᱟᱜ᱾ ᱢᱟᱱᱮ ᱟᱵᱚ ᱫᱚ ᱤᱥᱚᱨ ᱨᱮ ᱵᱟᱵᱚᱱ ᱛᱟᱦᱮᱱ ᱠᱟᱱᱟ᱾ ᱚᱱᱟ ᱠᱷᱟᱹᱛᱤᱨ ᱛᱮᱜᱮ ᱟᱵᱚ ᱤᱥᱚᱨᱟᱜ ᱵᱷᱚᱨ ᱫᱚ ᱵᱟᱵᱚᱱ ᱧᱟᱢ ᱫᱟᱲᱮᱭᱟᱜ ᱠᱟᱱᱟ᱾ ᱡᱚᱦᱚᱱᱮ ᱚᱞ ᱠᱟᱜ ᱵᱷᱟᱹᱜᱤ ᱥᱚᱢᱵᱟᱫ 15 ᱨᱮᱭᱟᱜ 7 ᱠᱟᱹᱞᱤ ᱨᱮ ᱢᱮᱱᱮᱫ ᱠᱟᱱᱟ, "ᱡᱩᱫᱤ ᱤᱧ ᱨᱮᱯᱮ ᱛᱟᱦᱮᱸ ᱞᱮᱱᱠᱷᱟᱱ ᱚᱠᱟ ᱯᱮ ᱠᱚᱭᱟ, ᱚᱱᱟ ᱜᱮ ᱦᱩᱭ ᱟᱯᱮᱭᱟ᱾ ᱢᱟᱱᱮ, ᱡᱟᱦᱟᱸ ᱵᱚᱱ ᱠᱚᱭᱟ, ᱚᱱᱟ ᱜᱮ ᱟᱵᱚ ᱵᱚᱱ ᱧᱟᱢᱟ᱾ ᱡᱤᱥᱩ ᱢᱟᱹᱥᱤ ᱨᱮᱵᱚᱱ ᱛᱟᱦᱮᱸ ᱞᱮᱱᱠᱷᱟᱱ, ᱩᱱᱤᱭᱟᱜ ᱦᱩᱠᱩᱢ ᱨᱮᱵᱚᱱ ᱛᱟᱦᱮᱸ ᱞᱮᱱᱠᱷᱟᱱ, ᱩᱱᱤ ᱵᱚᱱ ᱜᱟᱱᱟᱣ ᱢᱟᱱᱟᱣ ᱞᱮᱠᱷᱟᱱ, ᱟᱨ ᱩᱱᱤ ᱥᱮᱣᱟ ᱫᱩᱣᱟᱨ ᱨᱮ ᱟᱵᱚᱣᱟᱜ ᱡᱤᱭᱚᱱ ᱵᱚᱱ ᱠᱷᱮᱢᱟᱣ ᱞᱮᱠᱷᱟᱱ, ᱩᱱᱤ ᱠᱩᱥᱤᱭᱟᱜ ᱞᱮᱠᱟ, ᱩᱱᱤᱭᱟᱜ ᱠᱩᱥᱤᱭᱟᱜ ᱠᱟᱱ ᱡᱤᱭᱚᱱ ᱟᱵᱚ ᱵᱚᱱ ᱠᱷᱮᱢᱟᱣ ᱞᱮᱠᱷᱟᱱ, ᱫᱚ ᱟᱵᱚ ᱚᱠᱟ ᱵᱚᱱ ᱠᱷᱚᱡᱟ ᱯᱨᱚᱵᱷᱩ ᱡᱤᱥᱩ ᱢᱟᱹᱥᱤ ᱴᱷᱮᱱ, ᱚᱱᱟ ᱫᱚ ᱦᱩᱭ ᱟᱵᱚᱱᱟ᱾ ᱟᱨ ᱵᱟᱝᱠᱷᱟᱱ ᱫᱚ ᱵᱟᱝ ᱦᱩᱭ ᱟᱵᱚᱱᱟ᱾ ᱟᱨ ᱵᱟᱝᱠᱷᱟᱱ ᱫᱚ ᱵᱟᱵᱚᱱ ᱰᱮᱵᱷᱞᱚᱯ ᱫᱟᱲᱮᱭᱟᱜᱼᱟ ᱟᱵᱚ ᱟᱛᱢᱤᱠ ᱡᱤᱭᱚᱱ ᱨᱮᱦᱚᱸ, ᱵᱟᱝ ᱫᱚ ᱟᱨᱛᱷᱤᱠ ᱡᱤᱭᱚᱱ ᱨᱮ, ᱵᱟᱝ ᱫᱚ ᱠᱟᱹᱢᱤ ᱠᱟᱹᱥᱢᱤ ᱨᱮ, ᱟᱵᱚ ᱪᱮᱫ ᱨᱮᱦᱚᱸ ᱵᱟᱵᱚᱱ ᱰᱮᱵᱷᱞᱚᱯ ᱫᱟᱲᱮᱭᱟᱜᱼᱟ ᱟᱵᱚ ᱡᱤᱥᱩ ᱢᱟᱹᱥᱤ ᱨᱮ ᱵᱟᱵᱚᱱ ᱛᱟᱦᱮᱸ ᱞᱮᱱᱠᱷᱟᱱ, ᱩᱱᱤ ᱵᱟᱵᱚᱱ ᱥᱮᱵᱟ ᱫᱮᱣᱟ ᱫᱟᱲᱮᱭᱟᱭ ᱠᱷᱟᱱ᱾ ᱫᱩᱞᱟᱹᱲᱤᱭᱟᱹ ᱵᱚᱭᱦᱟ ᱢᱤᱥᱮᱨᱟ ᱠᱚ, ᱜᱚ ᱵᱟᱵᱟ ᱠᱚ, ᱥᱟᱱᱟᱢ ᱠᱚ, ᱛᱚ ᱵᱟᱹᱲᱛᱤ ᱵᱟᱹᱧ ᱞᱟᱹᱭᱮᱫ ᱠᱟᱱᱟ᱾ ᱛᱚ ᱱᱤᱭᱟᱹ ᱠᱷᱟᱴᱚ ᱞᱟᱹᱭ ᱠᱟᱛᱮ ᱜᱮ ᱯᱟᱥᱮᱡ ᱰᱷᱮᱨ ᱵᱚᱱ ᱵᱩᱡᱷᱟᱹᱣ ᱠᱮᱜᱼᱟ᱾ ᱱᱮᱰᱮ ᱞᱟᱹᱭ ᱠᱟᱛᱮ ᱜᱮ ᱤᱧ ᱢᱩᱪᱟᱹᱫᱮᱫ ᱠᱟᱱᱟ᱾ ᱛᱚ ᱡᱩᱫᱤ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ, ᱡᱮᱢᱚᱱ ᱫᱟᱨᱟᱭ ᱠᱟᱱ ᱵᱷᱤᱰᱤᱭᱳ ᱦᱚᱸ ᱟᱯᱮ ᱯᱮ ᱧᱟᱢ ᱫᱟᱲᱮᱭᱟᱜ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱱᱤᱭᱟᱹ ᱜᱮ ᱞᱟᱹᱭ ᱠᱟᱛᱮ ᱤᱧ ᱢᱩᱪᱟᱹᱫ ᱠᱟᱜ ᱠᱟᱱᱟ᱾ ᱢᱟ ᱥᱟᱱᱟᱢ ᱠᱚ ᱡᱚᱭ ᱢᱟᱹᱥᱤ, ᱡᱚᱦᱟᱨ᱾